ᱜᱟᱛᱮ ᱠᱚ, ᱱᱚᱜᱼᱚᱭ ᱯᱮ ᱧᱮᱞ ᱮᱫᱟ, ᱱᱚᱣᱟ ᱫᱚ ᱦᱩᱭᱩᱜ ᱠᱟᱱᱟ ᱠᱚᱨᱚᱢ ᱵᱮᱲᱟ, ᱥᱚᱱᱟᱜᱟᱲᱟ, ᱨᱟᱭᱯᱩᱨ, ᱵᱟᱸᱠᱩᱲᱟ᱾ ᱟᱨ ᱱᱚᱜᱼᱚᱭ ᱱᱚᱰᱮ ᱱᱤᱛᱚᱜ ᱜᱟᱭᱟᱱ ᱮᱠᱷᱚᱱᱳ ᱵᱟᱨᱭᱟ ᱢᱮᱱᱟᱜ ᱜᱮᱭᱟ ᱵᱟᱹᱠᱤ᱾ ᱟᱨ ᱱᱚᱣᱟ ᱠᱚ, ᱱᱚᱜᱼᱚ ᱱᱟ ᱜᱚᱰᱟ ᱨᱮ, ᱱᱚᱜᱼᱚ ᱱᱟ ᱜᱚᱰᱟ ᱯᱮ ᱧᱮᱞ ᱮᱫᱟ, ᱱᱚᱣᱟ ᱱᱚᱰᱮ ᱦᱟᱹᱨᱤᱡ ᱨᱟᱥᱛᱟ ᱦᱟᱹᱨᱤᱡ ᱡᱟᱦᱟᱸ ᱛᱤᱱ ᱢᱟᱨᱟᱝ ᱤᱭᱟᱹ ᱡᱟᱭᱜᱟ ᱛᱟᱦᱮᱸ ᱞᱮᱱᱟ ᱱᱚᱛᱮ, ᱱᱚᱣᱟ ᱠᱚ ᱜᱚᱴᱟ ᱠᱚ ᱯᱮᱨᱮᱡ ᱪᱟᱵᱟ ᱞᱟᱜᱼᱟ᱾ ᱩᱱᱟᱹᱜ ᱫᱚᱨᱥᱚᱠ ᱠᱚ ᱦᱮᱡ ᱞᱮᱱᱟ ᱱᱚᱛᱮ ᱦᱚᱸ, ᱱᱚᱣᱟ ᱫᱷᱟᱨᱮ, ᱚᱱᱟ ᱫᱷᱟᱨᱮ, ᱴᱷᱤᱠ ᱟᱪᱷᱮ, ᱟᱹᱰᱤ ᱩᱛᱟᱹᱨ ᱫᱚᱨᱥᱚᱠ ᱠᱚ ᱛᱟᱦᱮᱸ ᱞᱮᱱᱟ᱾ ᱟᱨ ᱱᱚᱣᱟ ᱫᱚ ᱦᱩᱭᱩᱜ ᱠᱟᱱᱟ ᱦᱚᱨᱤᱱ ᱴᱚᱞᱤ ᱥᱟᱣᱩᱱᱰ ᱛᱟᱦᱮᱸ ᱞᱮᱱᱟ᱾ ᱟᱨ ᱱᱚᱰᱮ ᱢᱤᱫᱴᱟᱝ ᱵᱚᱠᱥ, ᱚᱱᱮ ᱚᱸᱰᱮ ᱜᱚᱴᱟ ᱜᱚᱰᱟ ᱫᱷᱟᱨᱮ ᱫᱷᱟᱨᱮ ᱛᱮ ᱵᱚᱠᱥ ᱠᱚ ᱫᱚᱦᱚ ᱠᱟᱜᱼᱟ ᱟᱨᱠᱤ, ᱥᱟᱣᱩᱱᱰ ᱥᱤᱥᱴᱮᱢ᱾ ᱟᱫᱚ ᱟᱹᱰᱤ ᱪᱮᱦᱨᱟ ᱜᱮ ᱜᱟᱭᱟᱱ ᱠᱚ ᱦᱩᱭᱩᱜ ᱠᱟᱱᱟ ᱦᱩᱭ ᱫᱚ᱾ ᱟᱨ ᱱᱚᱜᱼᱚᱭ ᱵᱟᱹᱵᱩ ᱠᱚᱲᱟ ᱞᱟᱹᱰᱩᱭ ᱦᱟᱛᱟᱣ ᱠᱟᱫ ᱛᱟᱞᱮᱭᱟ ᱟᱹᱰᱤ ᱩᱛᱟᱹᱨ᱾ ᱟᱨ ᱱᱚᱜᱼᱚᱭ ᱱᱤᱛᱚᱜ ᱢᱩᱪᱟᱹᱫ ᱠᱷᱚᱱᱟᱜ ᱞᱟᱦᱟᱨᱮ ᱢᱤᱫᱴᱟᱝ ᱜᱟᱭᱟᱱ ᱦᱩᱭᱩᱜ ᱞᱟᱹᱜᱤᱫ, ᱚᱱᱟ ᱠᱚ ᱨᱮᱰᱤ ᱵᱟᱲᱟᱭᱮᱫᱼᱟ᱾ ᱱᱚᱜᱼᱚᱭ ᱯᱮ ᱧᱮᱞ ᱮᱫᱟ ᱱᱚᱛᱮ᱾ ᱟᱨ ᱫᱚᱨᱥᱚᱠ ᱡᱷᱚᱛᱚ ᱚᱲᱟᱜ ᱠᱚ ᱪᱟᱞᱟᱣ ᱪᱟᱵᱟᱜ ᱠᱟᱱᱟ ᱟᱥᱛᱮ ᱟᱥᱛᱮ᱾ ᱟᱥᱚᱞᱮ ᱢᱮᱨᱚᱢ ᱠᱚ ᱰᱟᱝᱨᱤ ᱠᱚ ᱩᱰᱩᱠ ᱨᱮᱱᱟᱜ ᱵᱮᱯᱟᱨ ᱢᱮᱱᱟᱜ ᱛᱟᱠᱚᱣᱟ, ᱚᱱᱟ ᱠᱷᱟᱹᱛᱤᱨ ᱛᱮ᱾ ᱵᱟᱠᱷᱟᱱ ᱦᱚᱞᱟ ᱱᱚᱰᱮ ᱱᱚᱝᱠᱟ ᱛᱮ ᱱᱚᱰᱮ ᱠᱷᱚᱱᱟᱜ ᱵᱷᱤᱛᱨᱤ ᱪᱟᱞᱟᱣ ᱨᱮᱱᱟᱜ ᱡᱟᱭᱜᱟ ᱵᱟᱹᱱᱩᱜᱼᱟ, ᱦᱮᱸ, ᱚᱱᱠᱟ ᱦᱚᱲ᱾ ᱟᱨ ᱱᱚᱛᱮ ᱦᱩᱭᱩᱜ ᱠᱟᱱ ᱛᱤᱧᱟᱹ, ᱱᱚᱛᱮ ᱨᱮ ᱱᱚᱰᱮ ᱵᱟᱭᱤᱠ ᱤᱧ ᱫᱚᱦᱚ ᱠᱟᱫᱟ ᱱᱚᱰᱮ ᱤᱧ ᱫᱚ, ᱜᱟᱭᱟᱱ ᱰᱟᱹᱦᱤ ᱥᱩᱨ ᱨᱮᱜᱮ ᱚᱸᱰᱮ᱾ ᱱᱚᱰᱮ ᱜᱟᱹᱰᱤ ᱫᱚᱦᱚ ᱦᱩᱭ ᱠᱟᱱᱟ᱾ ᱟᱨ ᱦᱟᱱᱮ ᱦᱟᱱᱛᱮ ᱫᱚᱨᱥᱚᱠ ᱠᱚᱠᱚ ᱦᱩᱛᱩᱢᱚᱜ ᱠᱟᱱᱟ ᱠᱚ, ᱥᱟᱯᱷᱟᱜ ᱠᱟᱱᱟ ᱠᱚ᱾ ᱱᱚᱛᱮ ᱦᱟᱱᱛᱮ ᱜᱟᱭᱟᱱ ᱮᱛᱚᱦᱚᱵᱚᱜ ᱞᱟᱹᱜᱤᱫ ᱟᱨᱠᱤ, ᱚᱱᱟ ᱠᱚ ᱴᱤᱭᱩᱱᱤᱝ ᱠᱟᱹᱢᱤ ᱠᱚ ᱪᱟᱞᱟᱜ ᱠᱟᱱᱟ ᱱᱚᱛᱮ᱾ ᱟᱨ ᱱᱚᱣᱟ ᱫᱷᱟᱨᱮ ᱤᱧ ᱱᱚᱛᱮ ᱛᱟᱭᱚᱢ ᱥᱮᱫ᱾ ᱯᱳᱭᱞᱳ ᱛᱮ ᱠᱚᱨᱚᱢ ᱵᱮᱲᱟ ᱟᱹᱛᱩ ᱵᱟᱹᱞᱤᱧ ᱦᱮᱡ ᱵᱟᱲᱟ ᱟᱠᱟᱱᱟ ᱛᱤᱥ ᱦᱚᱸ᱾ ᱟᱨ ᱤᱧ ᱦᱚᱸ ᱵᱟᱹᱧ ᱦᱮᱡ ᱵᱟᱲᱟ ᱟᱠᱟᱱᱟ, ᱤᱧ ᱥᱟᱶᱛᱮ ᱢᱟᱱ ᱫᱤᱥᱚᱢ ᱦᱮᱡ ᱟᱠᱟᱱᱟ, ᱩᱱᱤ ᱦᱚᱸ ᱵᱟᱭ ᱵᱟᱲᱟᱭ, ᱵᱟᱭ ᱧᱮᱞ ᱵᱟᱲᱟ ᱟᱠᱟᱫᱼᱟ᱾ ᱟᱫᱚ ᱛᱟᱦᱚᱞᱮ ᱠᱩᱞᱤ ᱠᱩᱞᱤ ᱛᱮᱜᱮᱞᱤᱧ ᱦᱮᱡ ᱮᱱᱟ᱾ ᱨᱟᱥᱛᱟ ᱨᱮ ᱤᱧ ᱞᱟᱹᱭ ᱦᱚᱲ ᱫᱚᱞᱤᱧ ᱧᱟᱢ ᱠᱮᱫ ᱠᱚᱣᱟ ᱵᱷᱟᱹᱜᱤ ᱜᱮ᱾ ᱦᱮᱸ, ᱟᱫᱚ ᱚᱠᱟ ᱨᱮᱦᱚᱸ ᱵᱟᱹᱞᱤᱧ, ᱡᱟᱦᱟᱸ ᱥᱮᱫ ᱵᱟᱹᱞᱤᱧ ᱛᱟᱵ ᱪᱟᱞᱟᱣ ᱵᱟᱲᱟ ᱟᱠᱟᱱᱟ ᱟᱨᱠᱤ᱾ ᱟᱫᱚ ᱢᱮᱱ ᱢᱮᱱᱟᱜ ᱞᱤᱧ ᱜᱮᱭᱟ᱾ ᱦᱮᱡ ᱱᱟᱞᱤᱧ ᱥᱚᱡᱷᱮ ᱰᱟᱭᱨᱮᱠᱴ ᱱᱚᱰᱮ᱾ ᱱᱚᱣᱟ ᱚᱱᱟ ᱦᱩᱭᱩᱜ ᱠᱟᱱᱟ ᱫᱟᱜ ᱴᱮᱝᱠᱤ ᱚᱸᱰᱮ, ᱠᱟᱨᱚᱱ ᱱᱚᱣᱟ ᱨᱟᱥᱛᱟ ᱡᱟᱦᱟᱸ ᱨᱮ ᱟᱹᱪᱩᱨ ᱠᱟᱱᱟ, ᱚᱸᱰᱮ ᱦᱚᱸ ᱢᱤᱫᱴᱟᱝ ᱫᱟᱜ ᱴᱮᱝᱠᱤ ᱢᱮᱱᱟᱜᱼᱟ᱾ ᱦᱮᱸ, ᱟᱫᱚ ᱠᱚ ᱞᱟᱹᱭ ᱠᱚᱫᱚ ᱠᱚ ᱞᱟᱹᱭ ᱠᱟᱜ ᱞᱤᱧ ᱛᱟᱦᱮᱱᱟ ᱡᱮ ᱫᱟᱜ ᱴᱮᱝᱠᱤ ᱴᱷᱮᱱ ᱟᱹᱪᱩᱨᱚᱜ ᱵᱮᱱ ᱢᱮᱱᱛᱮ᱾ ᱟᱥᱛᱮ ᱟᱥᱛᱮ ᱡᱚᱛᱚ ᱦᱚᱲ ᱠᱚ ᱫᱟᱹᱲ ᱮᱫᱟ, ᱪᱟᱞᱟᱜ ᱠᱟᱱᱟ ᱠᱚ᱾ ᱟᱞᱮ ᱦᱚᱸ ᱜᱟᱭᱟᱱ ᱠᱚ ᱪᱟᱵᱟ ᱞᱮᱱᱠᱷᱟᱱ ᱟᱥᱛᱮ ᱟᱥᱛᱮ ᱟᱫᱚ ᱚᱲᱟᱜ ᱥᱮᱫ ᱞᱮ ᱪᱟᱞᱟᱜᱼᱟ᱾ ᱱᱩᱠᱩ ᱢᱮᱱᱟᱜ ᱠᱚᱜᱮᱭᱟ ᱱᱚᱛᱮ ᱟᱹᱰᱤ ᱩᱛᱟᱹᱨ ᱫᱚᱨᱥᱚᱠ ᱠᱚ᱾ ᱟᱨ ᱱᱚᱰᱮ ᱮᱠᱢᱟᱛᱨᱚ ᱠᱚᱢᱤᱴᱤᱭᱟᱜ ᱫᱚᱠᱟᱱ ᱜᱮ ᱢᱮᱱᱟᱜᱼᱟ᱾ ᱟᱹᱰᱤ ᱪᱮᱦᱨᱟ ᱥᱟᱯᱞᱟᱭ ᱢᱮᱱᱟᱜᱼᱟ, ᱢᱚᱴᱟᱢᱩᱴᱤ ᱡᱷᱤᱞᱟᱹᱯᱤ ᱠᱚ ᱫᱚᱢᱮ ᱠᱚ ᱪᱷᱟᱠᱟᱣ ᱠᱟᱜᱼᱟ, ᱟᱹᱰᱤ ᱪᱮᱦᱨᱟ᱾ ᱟᱨ ᱱᱚᱣᱟ ᱠᱚᱨᱮ ᱜᱚᱴᱟ ᱵᱟᱭᱤᱠ ᱠᱚ ᱫᱚᱦᱚ ᱯᱮᱨᱮᱡ ᱠᱟᱫᱟ, ᱱᱚᱛᱮ ᱚᱱᱛᱮ ᱜᱚᱴᱟ ᱥᱮᱫ᱾ ᱫᱮᱠᱷᱤ ᱱᱚᱛᱮ ᱦᱚᱞᱟ ᱟᱹᱛᱩ ᱥᱮᱫ ᱪᱟᱞᱟᱜ, ᱦᱚᱞᱟ ᱧᱤᱫᱟᱹ ᱠᱟᱹᱴᱤᱡ ᱫᱟᱜ ᱡᱚᱨᱚᱭᱮᱱᱟ᱾ ᱱᱚᱰᱮ ᱡᱷᱤᱞᱟᱹᱯᱤ ᱫᱚᱠᱟᱱ ᱫᱚ ᱱᱚᱜᱼᱚ ᱱᱟ ᱴᱮᱝᱠᱤ ᱴᱷᱮᱱ ᱛᱟᱦᱮᱸ ᱞᱮᱱᱟ, ᱢᱮᱱᱟᱜᱼᱟ ᱟᱨᱠᱤ ᱮᱠᱷᱚᱱᱳ᱾ ᱦᱮᱸ, ᱡᱚᱛᱚ ᱞᱮᱠᱟᱱᱟᱜ ᱥᱩᱵᱤᱫᱷᱟ ᱧᱟᱢᱚᱜ ᱠᱟᱱᱟ ᱱᱚᱛᱮ᱾ ᱟᱨ ᱱᱚᱜᱼᱚᱭ ᱱᱚᱛᱮ ᱵᱟᱦᱨᱮ ᱥᱮᱫ ᱤᱧ ᱦᱮᱡ ᱞᱮᱱᱟ, ᱱᱚᱣᱟ ᱫᱷᱟᱨᱮ᱾ ᱟᱨ ᱦᱟᱱᱛᱮ ᱜᱟᱭᱟᱱ ᱟᱨᱟᱢᱵᱚ ᱠᱟᱱᱟ᱾ ᱱᱚᱜᱼᱚᱭ ᱤᱧ ᱪᱟᱞᱟᱜ ᱠᱟᱹᱱᱟᱹᱧ ᱚᱱᱛᱮ ᱜᱮ ᱜᱟᱭᱟᱱ ᱰᱟᱹᱦᱤ ᱥᱮᱫ᱾ ᱟᱨ ᱱᱚᱰᱮ ᱜᱟᱭᱟᱱ ᱰᱟᱹᱦᱤ ᱥᱩᱨ ᱨᱮ ᱢᱤᱫᱴᱟᱝ ᱡᱚᱡᱚ ᱫᱟᱨᱮ ᱢᱮᱱᱟᱜᱼᱟ, ᱫᱟᱜ ᱴᱮᱝᱠᱤ ᱢᱮᱱᱟᱜᱼᱟ, ᱟᱹᱰᱤ ᱪᱮᱦᱨᱟ᱾ ᱟᱨ ᱱᱚᱣᱟ ᱫᱚ ᱦᱩᱭᱩᱜ ᱠᱟᱱᱟ, ᱱᱚᱛᱮ ᱫᱚ ᱥᱟᱱᱛᱟᱲ ᱯᱟᱲᱟ ᱵᱟᱝ ᱫᱚ ᱪᱟᱞᱟᱣᱱᱟ ᱥᱮ ᱪᱮᱫ, ᱱᱚᱛᱮ ᱨᱮ ᱦᱚᱞᱟ ᱵᱟᱹᱞᱤᱧ ᱧᱮᱞ ᱯᱩᱨᱟᱹᱣ ᱫᱟᱲᱮ ᱠᱟᱣᱫᱟ, ᱛᱮᱦᱮᱧ ᱦᱟᱸᱜ ᱞᱤᱧ ᱪᱟᱞᱟᱜᱼᱟ ᱢᱤᱫ ᱜᱷᱟᱹᱲᱤᱡ ᱱᱚᱛᱮ ᱛᱤᱱᱟᱹᱜ ᱜᱟᱱ ᱢᱮᱱᱟᱜᱼᱟ, ᱦᱮᱸ ᱥᱮ᱾ ᱟᱨ ᱱᱚᱜᱼᱚᱭ ᱱᱚᱛᱮ ᱜᱟᱭᱟᱱ ᱰᱟᱹᱦᱤ᱾ ᱟᱨ ᱱᱚᱰᱮ ᱫᱚ ᱯᱤᱞᱪᱩ ᱨᱟᱥᱟ ᱠᱚ ᱟᱹᱠᱷᱨᱤᱧ ᱠᱚ ᱢᱟᱱᱟ ᱜᱮᱭᱟ ᱛᱟᱦᱮᱸ ᱞᱮᱱᱟ ᱛᱮᱦᱮᱧ ᱫᱚ᱾ ᱟᱨ ᱪᱮᱫ ᱦᱚᱸ ᱚᱱᱟ ᱠᱚᱫᱚ ᱵᱟᱝ ᱧᱟᱢᱚᱜ ᱠᱟᱱᱟ᱾ ᱟᱨ ᱜᱟᱭᱟᱱ ᱫᱚ ᱟᱨᱟᱢᱵᱚ ᱟᱠᱟᱱᱟ᱾ ᱱᱤᱛᱚᱜ ᱢᱩᱪᱟᱹᱫ ᱠᱷᱚᱱᱟᱜ ᱡᱟᱦᱟᱸ ᱱᱚᱜᱼᱚᱭ ᱞᱟᱹᱰᱩ ᱫᱚᱠᱟᱱ ᱨᱮᱱᱟᱜ ᱵᱷᱤᱲ ᱯᱮ ᱧᱮᱞᱮᱫ ᱛᱟᱵᱚᱱᱟ, ᱛᱤᱱᱟᱹᱜ ᱞᱟᱹᱰᱩ ᱫᱚᱠᱟᱱ ᱵᱷᱤᱲ ᱢᱮᱱᱟᱜᱼᱟ ᱱᱚᱛᱮ ᱨᱮ᱾ ᱦᱮᱸ, ᱟᱨ ᱱᱚᱰᱮ ᱡᱚᱛᱚ ᱞᱮᱠᱟᱱᱟᱜ ᱯᱚᱨᱤᱥᱮᱵᱟ ᱢᱮᱱᱟᱜᱼᱟ᱾ ᱱᱚᱰᱮ ᱠᱷᱚᱱᱟᱜ ᱦᱚᱲ ᱯᱮ ᱧᱮᱞᱮᱫ ᱠᱚ ᱛᱟᱵᱚᱱᱟ ᱛᱤᱱᱟᱹᱜ ᱡᱳᱨ᱾ ᱠᱚᱨᱚᱢᱵᱮᱲᱟ, ᱥᱚᱱᱟᱜᱟᱲᱟ, ᱨᱟᱭᱯᱩᱨ᱾ ᱟᱨ ᱱᱚᱛᱮ ᱫᱚ ᱵᱟᱹᱧ ᱦᱮᱡ ᱵᱟᱲᱟ ᱟᱠᱟᱱᱟ ᱞᱟᱦᱟ ᱛᱮᱫᱚ᱾ ᱥᱚᱱᱟᱜᱟᱲᱟ ᱵᱟᱝ ᱫᱚ ᱥᱚᱱᱟᱜᱟᱲᱟ ᱪᱟᱛᱨᱤᱧ ᱪᱟᱞᱟᱣ ᱞᱮᱱᱟ, ᱪᱟᱛᱨᱤ᱾ ᱥᱚᱱᱟᱜᱟᱲᱟ ᱫᱚ ᱵᱟᱝ, ᱪᱟᱛᱨᱤ ᱢᱤᱫ ᱫᱷᱟᱣ ᱤᱧ ᱪᱟᱞᱟᱣ ᱞᱮᱱᱟ ᱫᱤᱱ ᱠᱟᱞᱚᱢ᱾ ᱟᱨ ᱱᱮᱥ ᱫᱚ ᱠᱚᱨᱚᱢᱵᱮᱲᱟ ᱜᱤᱧ ᱦᱮᱡ ᱟᱠᱟᱱᱟ᱾ ᱟᱨ ᱥᱟᱣᱩᱱᱰ ᱠᱟᱱᱟ ᱢᱟᱦᱟᱛᱚ ᱥᱟᱣᱩᱱᱰ᱾ ᱟᱯᱮ ᱧᱮᱞ ᱫᱟ ᱦᱟᱸᱰᱮ ᱱᱚᱰᱮ ᱵᱚᱠᱥ ᱡᱷᱚᱛᱚ ᱵᱷᱤᱛᱨᱤ ᱥᱮᱫ ᱛᱮ ᱫᱚᱦᱚ ᱢᱮᱱᱟᱜᱼᱟ᱾ ᱱᱚᱰᱮ ᱮᱠ, ᱫᱩᱭ, ᱛᱤᱱ, ᱪᱷᱚᱴᱤ ᱵᱚᱠᱥ ᱞᱟᱜᱟᱣ ᱢᱮᱱᱟᱜᱼᱟ᱾ ᱚᱱᱛᱮ ᱨᱮ ᱪᱚᱝ ᱦᱚᱸ ᱞᱟᱜᱟᱣ ᱢᱮᱱᱟᱜᱼᱟ᱾ ᱟᱫᱚ ᱦᱟᱯᱮ ᱫᱩᱲᱩᱵ ᱠᱟᱛᱮ ᱠᱤᱱ ᱨᱚᱲ ᱠᱟᱱᱟ, ᱚᱱᱟ ᱛᱮᱫᱚ ᱴᱷᱤᱠ ᱴᱷᱟᱠ ᱨᱚᱲ ᱵᱟᱝ ᱟᱸᱡᱚᱢᱚᱜ ᱠᱟᱱᱟ ᱟᱨᱠᱤ᱾ ᱫᱩᱲᱩᱵ ᱠᱟᱱᱟ ᱠᱤᱱ, ᱟᱹᱠᱤᱱᱟᱜ ᱫᱩᱲᱩᱵ ᱥᱤᱱ ᱜᱮ ᱫᱩᱲᱩᱵ ᱢᱮᱱᱟᱜᱼᱟ, ᱢᱟᱭᱠᱨᱳᱯᱷᱳᱱ ᱥᱩᱨ ᱨᱮᱫᱚ ᱵᱟᱹᱠᱤᱱ ᱨᱚᱲ ᱠᱟᱱᱟ, ᱚᱱᱟᱛᱮ ᱚᱱᱠᱟ ᱟᱸᱡᱚᱢᱚᱜ ᱠᱟᱱᱟ᱾ ᱦᱮᱸ, ᱵᱟᱠᱷᱟᱱ ᱫᱚ ᱟᱹᱰᱤ ᱪᱮᱦᱨᱟ ᱥᱟᱣᱩᱱᱰ ᱠᱚ ᱟᱹᱰᱤ ᱪᱮᱦᱨᱟ ᱟᱸᱡᱚᱢᱚᱜ ᱠᱟᱱᱟ᱾ ᱦᱮᱸ, ᱢᱟᱦᱟᱛᱚ ᱥᱟᱣᱩᱱᱰ ᱢᱮᱱᱟᱜᱼᱟ, ᱦᱚᱨᱤᱱᱴᱚᱞᱤ, ᱵᱤᱠᱨᱚᱢᱯᱩᱨ, ᱯᱤ ᱢᱳᱲ, ᱵᱟᱸᱠᱩᱲᱟ᱾ ᱛᱚ ᱴᱷᱤᱠ ᱜᱮᱭᱟ, ᱦᱮᱸ ᱥᱮ, ᱱᱚᱝᱠᱟ ᱜᱮ ᱵᱷᱤᱰᱤᱭᱳ ᱨᱮ ᱛᱟᱦᱮᱱ ᱯᱮ᱾ ᱥᱟᱱᱟᱢ ᱵᱷᱤᱰᱤᱭᱳ ᱠᱚ ᱦᱟᱸᱜ ᱠᱷᱟᱱ ᱠᱤᱪᱷᱩ ᱠᱷᱚᱱ ᱢᱚᱫᱽᱫᱷᱮ ᱜᱮ ᱟᱯᱞᱳᱰᱚᱜᱼᱟ᱾ ᱟᱨ ᱱᱚᱰᱮ ᱱᱮᱴᱣᱟᱨᱠ ᱠᱚ ᱵᱟᱹᱱᱩᱜᱼᱟ, ᱟᱨ ᱱᱮᱴᱣᱟᱨᱠ ᱠᱚ ᱛᱟᱦᱮᱸ ᱞᱮᱱᱠᱷᱟᱱ ᱜᱮ ᱦᱟᱸᱜ ᱟᱯᱞᱳᱰ ᱦᱩᱭᱩᱜᱼᱟ᱾ ᱴᱷᱤᱠ ᱜᱮᱭᱟ, ᱵᱟᱭ ᱵᱟᱭ ᱥᱟᱱᱟᱢ ᱠᱚ᱾ ᱦᱮᱸ ᱵᱟᱝ, ᱱᱚᱛᱮᱱᱟᱜ ᱢᱤᱫᱴᱟᱝ ᱱᱟᱡᱟᱨᱟ ᱱᱚᱣᱟ ᱫᱷᱟᱨᱮ, ᱟᱨ ᱱᱚᱣᱟ ᱫᱷᱟᱨᱮ ᱦᱚᱲ ᱠᱚ ᱢᱮᱱᱟᱜ ᱠᱚᱜᱮᱭᱟ ᱱᱚᱛᱮ ᱨᱮ᱾ ᱟᱨ ᱱᱚᱛᱮ ᱞᱟᱹᱰᱩ ᱫᱚᱠᱟᱱ, ᱱᱚᱛᱮ ᱱᱚᱰᱮᱧ ᱛᱤᱸᱜᱩ ᱟᱠᱟᱱᱟ᱾ ᱛᱚ ᱴᱷᱤᱠ ᱜᱮᱭᱟ, ᱱᱚᱣᱟ ᱜᱚᱰᱟ ᱨᱮ ᱯᱷᱩᱞ ᱦᱚᱲ ᱠᱚ ᱛᱟᱦᱮᱸ ᱞᱮᱱᱟ, ᱵᱟᱠᱷᱟᱱ ᱱᱤᱛᱚᱜ ᱵᱷᱤᱰᱤᱭᱳ ᱧᱮᱞ ᱠᱟᱛᱮ ᱯᱮ ᱞᱟᱹᱭᱟ ᱡᱮ ᱦᱚᱲ ᱵᱟᱠᱚ ᱦᱚᱲ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱮᱱᱟᱱ ᱨᱮ ᱟᱥᱚᱞᱮ ᱵᱟᱹᱧ ᱩᱰᱩᱠ ᱠᱟᱜ ᱛᱟᱦᱮᱱᱟ, ᱡᱟᱹᱯᱤᱫ ᱠᱟᱜ ᱛᱟᱦᱮᱱᱟᱹᱧ᱾ ᱡᱟᱹᱯᱤᱫ ᱵᱮᱨᱮᱫ ᱠᱟᱛᱮ ᱢᱤᱫᱴᱟᱝ ᱜᱟᱭᱟᱱ ᱪᱟᱵᱟᱭᱮᱱᱟ ᱟᱨᱠᱤ, ᱟᱨ ᱱᱚᱛᱮ ᱵᱟᱦᱨᱮ ᱥᱮᱫ ᱩᱰᱩᱠ ᱦᱮᱡ ᱮᱱᱟ᱾ ᱦᱮᱸ, ᱟᱫᱚ ᱚᱱᱟ ᱜᱟᱭᱟᱱ ᱪᱟᱵᱟ ᱥᱟᱶ ᱥᱟᱶᱛᱮ ᱥᱩᱨ ᱥᱩᱯᱩᱨ ᱨᱮᱱ ᱫᱚᱠᱚ ᱪᱟᱞᱟᱣᱱᱟ, ᱢᱟᱱᱮ ᱜᱟᱹᱭ ᱠᱟᱰᱟ ᱰᱟᱝᱨᱤ ᱠᱚ ᱡᱟ ᱩᱰᱩᱠ ᱨᱮᱱᱟᱜ ᱵᱮᱯᱟᱨ ᱢᱮᱱᱟᱜᱼᱟ ᱥᱮ᱾ ᱛᱚ ᱴᱷᱤᱠ ᱜᱮᱭᱟ, ᱥᱟᱱᱟᱢ ᱠᱚ ᱡᱚᱦᱟᱨ ᱜᱮ᱾ ᱢᱟ ᱮᱱᱠᱷᱟᱱ ᱵᱟᱭ ᱵᱟᱭ᱾ ᱟᱨᱚ ᱱᱚᱝᱠᱟ ᱜᱮ ᱡᱩᱫᱤ ᱵᱷᱤᱰᱤᱭᱳ ᱛᱩᱞᱟᱹᱣ ᱨᱮᱱᱟᱜ ᱚᱯᱥᱮᱱ ᱧᱟᱢᱚᱜᱼᱟ ᱥᱮ ᱥᱚᱢᱚᱭ ᱧᱟᱢᱚᱜᱼᱟ, ᱟᱨᱦᱚᱸᱧ ᱛᱩᱞᱟᱹᱣᱟ᱾ ᱴᱷᱤᱠ ᱜᱮᱭᱟ, ᱴᱷᱤᱠ ᱜᱮᱭᱟ, ᱦᱮᱸ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱡᱚᱦᱟᱨ ᱜᱮ᱾